ᱟᱹᱫᱤᱵᱟᱹᱥᱤᱭᱟᱜ ᱡᱟᱭᱜᱟ ᱩᱫᱽᱭᱳᱜᱽ ᱵᱮᱱᱟᱣᱟ, ᱟᱹᱫᱤᱵᱟᱹᱥᱤᱭᱟᱜ ᱡᱟᱭᱜᱟ ᱵᱷᱳᱴ ᱡᱚᱠᱷᱮᱡ ᱟᱹᱫᱤᱵᱟᱹᱥᱤᱭᱟᱜ ᱵᱷᱳᱴ, ᱟᱨ ᱵᱷᱳᱴ ᱛᱮ ᱚᱠᱚᱭ ᱡᱤᱛᱟᱹᱣ ᱠᱟᱱᱟ? ᱟᱵᱚᱨᱮᱱ ᱦᱚᱲ ᱦᱚᱯᱚᱱ ᱦᱮᱢᱚᱱᱛ ᱥᱚᱨᱮᱱ ᱥᱚᱨᱠᱟᱨ᱾ ᱢᱮᱱᱠᱷᱟᱱ ᱦᱮᱢᱚᱱᱛ ᱥᱚᱨᱮᱱ ᱥᱚᱨᱠᱟᱨ ᱛᱮᱦᱮᱧ ᱟᱵᱚᱣᱟᱜ ᱵᱷᱳᱴ ᱞᱟᱦᱟᱨᱮ ᱟᱭᱢᱟ ᱞᱮᱠᱟ ᱟᱵᱚ ᱴᱷᱮᱱ ᱮ ᱣᱟᱫᱟ ᱞᱮᱫᱟ, ᱤᱧ ᱯᱮ ᱡᱤᱛᱟᱹᱣ ᱞᱤᱧ ᱠᱷᱟᱱ ᱤᱧ ᱫᱚ ᱢᱟᱭᱟ ᱭᱳᱡᱚᱱᱟᱧ ᱮᱢᱟᱣ ᱯᱮᱭᱟ᱾ ᱛᱤᱱᱟᱹᱜ? 2500 ᱴᱟᱠᱟ᱾ 2500 ᱴᱟᱠᱟ ᱠᱟᱛᱮ ᱡᱚᱛᱚ ᱜᱚᱜᱚ ᱦᱚᱲ ᱠᱚ ᱯᱚᱭᱥᱟᱭ ᱮᱢᱟᱣ ᱵᱚᱱᱟ᱾ ᱟᱨ ᱚᱠᱟ ᱫᱚ 5 ᱠᱤᱞᱳ ᱟᱱᱟᱡ ᱵᱚ ᱧᱟᱢᱮᱫ ᱛᱟᱦᱮᱸ, ᱚᱱᱟ ᱫᱚ 7 ᱠᱤᱞᱳᱭ ᱵᱟᱲᱦᱟᱣᱟ᱾ ᱢᱮᱱᱠᱷᱟᱱ ᱪᱮᱫ ᱥᱚᱨᱠᱟᱨ ᱴᱷᱮᱱ ᱡᱟᱭᱜᱟ ᱢᱮᱱᱟᱜᱼᱟ? ᱨᱚᱲ ᱛᱟᱵᱚᱱ ᱯᱮ ᱦᱳ᱾ ᱦᱮᱢᱚᱱᱛ ᱥᱚᱨᱮᱱ ᱴᱷᱮᱱ ᱡᱟᱭᱜᱟ ᱢᱮᱱᱟᱜᱼᱟ? ᱦᱮᱢᱚᱱᱛ ᱥᱚᱨᱮᱱ ᱴᱷᱮᱱ ᱯᱚᱭᱥᱟ ᱢᱮᱱᱟᱜᱼᱟ? ᱚᱠᱚᱭᱟᱜ ᱯᱚᱭᱥᱟ ᱠᱟᱱᱟ? ᱚᱠᱚᱭᱟᱜ ᱡᱟᱭᱜᱟ ᱠᱟᱱᱟ? ᱯᱷᱤᱨ ᱟᱵᱚᱣᱟᱜ ᱡᱟᱭᱜᱟ ᱠᱟᱱ ᱠᱷᱟᱡ, ᱯᱷᱤᱨ ᱟᱵᱚᱣᱟᱜ ᱯᱚᱭᱥᱟ ᱠᱟᱱ ᱠᱷᱟᱡ, ᱪᱮᱫ ᱢᱟᱭᱟ ᱭᱳᱡᱚᱱᱟ ᱵᱚ ᱦᱟᱛᱟᱣᱟ? ᱦᱟᱛᱟᱣᱟ ᱵᱚ? ᱡᱟᱭᱜᱟ ᱵᱚ ᱮᱢᱟᱭᱟ? ᱦᱳᱭ, ᱦᱳᱭ, ᱱᱚᱣᱟ ᱠᱟᱛᱷᱟ ᱵᱮᱥ ᱛᱮ ᱫᱤᱥᱟᱹ ᱫᱚᱦᱚᱭ ᱛᱟᱵᱚᱱ ᱯᱮ᱾ ᱛᱮᱦᱮᱧ ᱫᱚ ᱢᱟᱭᱟ ᱭᱳᱡᱚᱱᱟ ᱞᱟᱹᱜᱤᱫ ᱯᱚᱭᱥᱟ ᱵᱟᱹᱱᱩᱜ ᱛᱟᱭᱟ ᱥᱚᱨᱠᱟᱨ ᱴᱷᱮᱱ᱾ ᱛᱮᱦᱮᱧ ᱟᱡ ᱨᱮᱱ ᱚᱠᱚᱭ ᱫᱚ ᱠᱟᱹᱢᱤ ᱠᱟᱱᱟ ᱠᱚ, ᱚᱠᱚᱭ ᱠᱚ ᱠᱟᱹᱢᱤ ᱦᱚᱲ ᱠᱟᱱᱟ, ᱱᱚᱣᱟ ᱛᱤᱱᱟᱹᱜ 12ᱴᱤ ᱵᱤᱵᱷᱟᱜᱽ ᱨᱮ ᱛᱤᱱᱟᱹᱜ ᱠᱟᱹᱢᱤ ᱦᱚᱲ ᱢᱮᱱᱟᱜ ᱠᱚᱣᱟ, ᱩᱱᱠᱩ ᱛᱤᱱ ᱫᱷᱟᱹᱵᱤᱡ ᱥᱟᱹᱦᱤ ᱨᱩᱯ ᱛᱮ ᱵᱮᱛᱚᱱ ᱵᱟᱭ ᱮᱢ ᱫᱟᱲᱮᱭᱟᱠᱚ ᱠᱟᱱᱟ, ᱩᱱᱤ ᱴᱷᱮᱱ ᱯᱚᱭᱥᱟ ᱵᱟᱹᱱᱩᱜᱼᱟ᱾ ᱚᱱᱟ ᱤᱭᱟᱹᱛᱮ ᱛᱮᱦᱮᱧ ᱫᱚ ᱟᱵᱚᱣᱟᱜ ᱡᱩᱢᱤ ᱟᱹᱠᱷᱨᱤᱧᱟ᱾ ᱚᱠᱚᱭ ᱴᱷᱮᱱ? ᱠᱳᱢᱯᱟᱱᱤ ᱴᱷᱮᱱ᱾ ᱠᱳᱢᱯᱟᱱᱤ ᱴᱷᱮᱱ ᱡᱩᱢᱤ ᱟᱹᱠᱷᱨᱤᱧᱟ ᱟᱨ ᱚᱱᱟ ᱠᱷᱚᱱ ᱴᱮᱠᱥ ᱮ ᱦᱟᱛᱟᱣᱟ ᱟᱨ ᱟᱯᱮ ᱢᱟᱭᱟ ᱭᱳᱡᱚᱱᱟ ᱮᱢᱟᱣ ᱯᱮᱭᱟ᱾ ᱪᱮᱫ ᱱᱚᱣᱟ ᱯᱮ ᱠᱩᱥᱤᱜ ᱠᱟᱱ ᱜᱮᱭᱟ? ᱱᱚᱣᱟ ᱯᱮ ᱟᱸᱜᱚᱪ ᱜᱮᱭᱟ? ᱛᱮᱦᱮᱧ ᱮ ᱦᱮᱡ ᱞᱮᱱ ᱠᱷᱟᱡ ᱩᱱᱤ ᱪᱮᱫ ᱵᱚ ᱠᱩᱞᱤᱭᱮᱭᱟ ᱥᱚᱨᱠᱟᱨ? ᱨᱚᱲ ᱟᱯᱮ ᱥᱮ ᱵᱟᱝ? ᱛᱮᱦᱮᱧ ᱠᱷᱚᱡ ᱚᱱᱟᱛᱮ ᱟᱯᱮᱧ ᱪᱮᱛᱟᱣᱮᱫ ᱯᱮᱭᱟ, ᱱᱚᱣᱟ ᱰᱟᱠ ᱵᱟᱝᱞᱟ ᱨᱮᱭᱟᱜ ᱯᱚᱨᱤᱥᱚᱨ ᱨᱮ ᱤᱧ ᱚᱠᱚᱭ ᱠᱟᱱᱟ ᱯᱮ ᱧᱮᱞ ᱴᱷᱤᱠ ᱠᱟᱫᱤᱧ ᱜᱮᱭᱟ? ᱵᱟᱯᱮ ᱧᱮᱞ ᱴᱷᱤᱠ ᱠᱟᱫᱤᱧᱟ? ᱟᱪᱪᱷᱟᱧ ᱞᱟᱹᱭ ᱟᱯᱮᱭᱟ, ᱤᱧᱤᱧ ᱚᱠᱚᱭ ᱠᱟᱱᱟ, ᱤᱧᱤᱧ ᱞᱟᱹᱭ ᱟᱯᱮᱭᱟ᱾ ᱤᱧ ᱦᱚᱸ ᱱᱚᱣᱟ ᱵᱳᱨᱤᱭᱳ ᱵᱞᱚᱠ ᱟᱱᱫᱟᱨ ᱨᱮᱱ ᱯᱟᱛᱷᱨᱟ ᱟᱛᱳ ᱨᱮᱱ ᱠᱟᱹᱱᱟᱹᱧ ᱤᱧ ᱫᱚ᱾ ᱯᱟᱛᱷᱨᱟ ᱟᱛᱳ ᱨᱮᱱ, ᱯᱟᱛᱷᱨᱟ ᱟᱛᱳ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱱᱟᱨᱥᱤᱝ ᱢᱟᱨᱟᱱᱰᱤ᱾ ᱟᱨ ᱤᱧ ᱫᱚ ᱢᱤᱫᱴᱟᱝ ᱢᱟᱹᱡᱷᱤ ᱞᱮᱠᱟ ᱨᱩᱯ ᱛᱮᱠᱚ ᱵᱟᱪᱷᱟᱣ ᱠᱟᱫᱤᱧᱟ, ᱯᱟᱛᱷᱨᱟ ᱟᱛᱳ ᱨᱮᱱ ᱢᱟᱹᱡᱷᱤ ᱵᱟᱵᱟ ᱠᱟᱹᱱᱟᱹᱧ᱾ ᱟᱫᱚ ᱚᱱᱟ ᱤᱭᱟᱹᱛᱮ ᱱᱚᱣᱟ ᱠᱟᱛᱷᱟ ᱟᱹᱰᱤ ᱠᱮᱴᱮᱡ ᱛᱮᱧ ᱨᱚᱲ ᱫᱟᱲᱮᱭᱟᱜ ᱠᱟᱱᱟ᱾ ᱮᱱᱛᱮ ᱥᱚᱨᱠᱟᱨ ᱟᱵᱚ ᱥᱚᱸᱜᱮ ᱟᱭᱢᱟ ᱞᱮᱠᱟ ᱫᱷᱳᱠᱟᱵᱟᱡᱮ ᱠᱟᱹᱢᱤ ᱟᱠᱟᱫᱟ᱾ ᱟᱫᱚ ᱚᱱᱟ ᱤᱭᱟᱹᱛᱮ ᱱᱩᱭ ᱫᱚ ᱦᱤᱡᱩᱜ ᱠᱟᱱ ᱫᱤᱱ ᱨᱮ ᱡᱚᱵᱟᱵ ᱵᱚ ᱮᱢᱟᱭ ᱥᱮ ᱵᱟᱝ? ᱜᱟᱹᱫᱤ ᱠᱷᱚᱡ ᱵᱚ ᱯᱷᱮᱰᱮᱭᱟ ᱥᱮ ᱵᱟᱝ? ᱱᱚᱣᱟ ᱴᱷᱤᱠ ᱛᱮ ᱫᱤᱥᱟᱹ ᱫᱚᱦᱚᱭ ᱛᱟᱵᱚᱱ ᱯᱮ᱾ ᱟᱨ ᱛᱮᱦᱮᱧ ᱚᱱᱟ ᱠᱚᱪᱟ ᱨᱮ ᱦᱟᱱᱟ ᱵᱤᱨᱵᱚᱞ ᱠᱟᱱᱫᱚᱨ, ᱚᱱᱟ ᱠᱚᱪᱟ ᱟᱨ ᱟᱵᱚ ᱱᱚᱣᱟ ᱪᱟᱹᱱᱫᱚᱦᱟ ᱡᱮᱴᱠᱮ ᱠᱩᱢᱟᱹᱨᱤᱭᱟᱹ ᱠᱚᱪᱟ ᱨᱮᱱ ᱠᱚᱲᱟ ᱠᱚ ᱟᱨ ᱠᱩᱲᱤ ᱠᱚ ᱟᱹᱰᱤ ᱥᱟᱵᱫᱷᱟᱱ ᱛᱮ ᱛᱟᱦᱮᱱ ᱛᱟᱵᱚᱱ ᱯᱮ᱾ ᱟᱭᱢᱟ ᱞᱮᱠᱟᱱ ᱫᱟᱞᱟᱞ ᱠᱚ ᱪᱟᱞᱟᱜᱼᱟ ᱛᱮᱦᱮᱧ ᱟᱯᱮ ᱠᱚᱪᱟ ᱨᱮ, ᱟᱨ ᱟᱯᱮ ᱠᱚ ᱵᱩᱞᱟᱹᱣ ᱯᱮᱭᱟ᱾ ᱟᱢ ᱫᱚ ᱛᱮᱦᱮᱧ ᱟᱢᱟᱜ ᱵᱚᱝᱥᱟᱵᱚᱞᱤ ᱵᱮᱱᱟᱣ ᱠᱟᱛᱮ ᱮᱢᱚᱜ ᱢᱮ, ᱟᱢ ᱫᱚ ᱪᱟᱨ ᱪᱟᱠᱟ ᱞᱮ ᱮᱢᱟᱢᱟ, ᱟᱢ ᱫᱚ ᱩᱰᱟᱹᱜ ᱜᱟᱹᱰᱤ ᱨᱮᱢ ᱫᱮᱡᱚᱜᱼᱟ, ᱟᱢ ᱫᱚ ᱯᱟᱸᱪ ᱢᱟᱞᱟᱢ ᱵᱤᱞᱰᱤᱝᱟ, ᱟᱨ ᱚᱱᱠᱟ ᱞᱮᱠᱟᱛᱮ ᱟᱯᱮ ᱠᱚ ᱵᱩᱞᱟᱹᱣ ᱯᱮᱭᱟ᱾ ᱡᱩᱫᱤ ᱟᱯᱮ ᱯᱮ ᱢᱤᱢᱤᱫ ᱦᱚᱲ ᱛᱮᱯᱮ ᱟᱹᱠᱷᱨᱤᱧᱮᱱ, ᱛᱚᱵᱮ ᱵᱟᱵᱚ ᱵᱟᱧᱪᱟᱣ ᱫᱟᱲᱮᱭᱟᱜᱼᱟ᱾ ᱱᱤᱭᱟᱹ ᱫᱚ ᱥᱟᱹᱨᱤᱭᱟᱜ ᱠᱟᱛᱷᱟ ᱠᱟᱱᱟ ᱵᱚᱭᱦᱟ᱾ ᱱᱚᱣᱟ ᱞᱮᱠᱟ ᱛᱮᱜᱮ ᱞᱟᱞᱢᱟᱹᱴᱤᱭᱟᱹ ᱨᱮ ᱧᱮᱞ ᱠᱚᱯᱮ, ᱫᱤᱦᱚᱨ ᱠᱟᱞᱚᱢ, ᱪᱮᱫ ᱠᱚ ᱢᱮᱛᱟᱜᱼᱟ, ᱛᱟᱞᱡᱷᱟᱹᱨᱤ ᱟᱛᱳ ᱨᱮ 10-12ᱴᱤ ᱡᱟᱢᱟᱵᱟᱱᱫᱤ ᱨᱮᱱ ᱦᱚᱲ ᱞᱟᱦᱟᱨᱮ ᱯᱟᱭᱥᱟ ᱠᱚ ᱦᱟᱛᱟᱣ ᱠᱮᱫᱟ, ᱛᱟᱭᱚᱢ ᱛᱮᱠᱚ ᱵᱤᱨᱳᱫᱷ ᱞᱮᱫ ᱜᱮᱭᱟ᱾ ᱚᱱᱟ ᱵᱤᱨᱳᱫᱷ ᱠᱟᱛᱷᱟ ᱵᱟᱭ ᱟᱸᱡᱚᱢ ᱞᱮᱫᱟ ᱠᱳᱢᱯᱟᱱᱤ, ᱩᱱᱠᱩ ᱠᱚ ᱫᱟᱞ ᱩᱲᱟᱹᱣ ᱠᱮᱫ ᱠᱚᱣᱟ᱾ ᱮᱱᱦᱚᱸ ᱠᱳᱢᱯᱟᱱᱤ ᱠᱚ ᱠᱷᱩᱞᱟᱹᱣ ᱟᱠᱟᱫᱟ᱾ ᱟᱫᱚ ᱛᱮᱦᱮᱧ ᱚᱸᱰᱮ ᱠᱚ ᱪᱟᱵᱟ ᱠᱮᱫ ᱛᱮ ᱟᱨᱦᱚᱸ ᱛᱮᱦᱮᱧ ᱫᱚ ᱯᱟᱦᱟᱲᱯᱩᱨ ᱨᱮᱭᱟᱜ ᱢᱚᱣᱡᱟ ᱨᱮᱠᱚ ᱫᱮᱡ ᱟᱠᱟᱱᱟ᱾ ᱟᱫᱚ ᱛᱮᱦᱮᱧ ᱟᱵᱚ ᱵᱚ ᱛᱚᱵᱚ ᱵᱟᱧᱪᱟᱣᱟ ᱥᱮ ᱫᱤᱥᱚᱢ ᱦᱚᱸᱵᱚ ᱵᱟᱧᱪᱟᱣᱟ? ᱫᱤᱥᱚᱢ ᱦᱚᱸᱵᱚ ᱵᱟᱧᱪᱟᱣᱟ ᱛᱚ? ᱫᱤᱥᱚᱢ ᱵᱚ ᱵᱟᱧᱪᱟᱣ ᱠᱷᱟᱡ ᱱᱤᱭᱟᱹ ᱫᱤᱥᱟᱹ ᱠᱟᱛᱟ ᱵᱚᱱ ᱯᱮ, ᱛᱮᱦᱮᱧ ᱢᱟ 20 ᱛᱟᱹᱨᱤᱠᱷ ᱠᱟᱱᱟ, ᱱᱤᱭᱟᱹ ᱦᱤᱡᱩᱜ ᱢᱟᱹᱦᱱᱟᱹ 30 ᱛᱟᱹᱨᱤᱠᱷ ᱦᱤᱞᱳᱜ ᱱᱚᱣᱟ ᱞᱟᱞᱢᱟᱹᱴᱤᱭᱟᱹ ᱨᱮᱭᱟᱜ ᱯᱟᱦᱟᱲᱯᱩᱨ ᱟᱛᱳ ᱨᱮ ᱱᱚᱝᱠᱟ ᱜᱮ ᱡᱚᱢᱠᱟᱣ ᱠᱟᱛᱮ ᱮᱱ ᱦᱤᱞᱳᱜ ᱫᱚ ᱯᱟᱭᱫᱟᱞ ᱫᱚ ᱵᱟᱝ, ᱜᱟᱹᱰᱤ ᱛᱮᱵᱚ ᱪᱟᱞᱟᱜᱼᱟ᱾ ᱟᱨ ᱚᱸᱰᱮ ᱠᱳᱢᱯᱟᱱᱤ ᱟᱨ ᱟᱵᱚᱨᱮᱱ ᱥᱚᱨᱠᱟᱨ ᱨᱮᱱ ᱯᱚᱫᱟᱫᱷᱤᱠᱟᱨᱤ, DC, SP ᱥᱚᱸᱜᱮ ᱚᱸᱰᱮ ᱥᱯᱚᱴ ᱨᱮ ᱜᱟᱞᱢᱟᱨᱟᱣ ᱦᱩᱭᱩᱜᱼᱟ᱾ ᱟᱵᱚᱣᱟᱜ ᱡᱟᱭᱜᱟ, ᱱᱚᱰᱮᱱᱟᱜ ᱡᱟᱭᱜᱟ ᱠᱤᱨᱤᱧᱚᱜᱼᱟ, ᱟᱹᱠᱷᱨᱤᱧᱚᱜᱼᱟ, ᱠᱳᱢᱯᱟᱱᱤ ᱦᱟᱛᱟᱣ ᱫᱟᱲᱮᱭᱟᱜᱼᱟ ᱠᱚ ᱥᱮ ᱵᱟᱠᱚ ᱦᱟᱛᱟᱣ ᱫᱟᱲᱮᱭᱟᱜᱼᱟ, ᱱᱚᱣᱟ ᱵᱟᱵᱚᱛ ᱨᱮ ᱚᱸᱰᱮ ᱵᱤᱥᱮᱥ ᱨᱩᱯ ᱨᱮ ᱜᱟᱞᱢᱟᱨᱟᱣ ᱦᱩᱭᱩᱜᱼᱟ᱾ ᱱᱚᱣᱟ ᱫᱤᱥᱟᱹ ᱫᱚᱦᱚ ᱠᱟᱛᱟ ᱵᱚᱱ ᱯᱮ, ᱟᱵᱚ ᱫᱚ ᱱᱚᱰᱮᱱᱟᱜ ᱡᱩᱢᱤ ᱡᱟᱭᱜᱟ, ᱟᱵᱚ ᱫᱚ ᱱᱚᱣᱟ ᱡᱩᱢᱤ ᱡᱟᱭᱜᱟ ᱫᱚ, ᱟᱵᱚ ᱫᱚ ᱚᱠᱟ ᱨᱮᱵᱚ ᱡᱚᱱᱚᱢ ᱞᱮᱱᱟ ᱵᱟᱲᱟᱭ ᱜᱮᱭᱟ ᱵᱚ? ᱦᱚᱲ ᱦᱚᱯᱚᱱ ᱚᱠᱟ ᱨᱮᱵᱚ ᱡᱚᱱᱚᱢ ᱞᱮᱱᱟ? ᱵᱟᱵᱚ ᱵᱟᱰᱟᱭᱟ᱾ ᱟᱵᱚ ᱫᱚᱵᱚ ᱡᱚᱱᱚᱢ ᱞᱮᱱᱟ ᱦᱤᱦᱤᱲᱤ ᱯᱤᱯᱤᱲᱤ ᱨᱮ, ᱢᱮᱱᱠᱷᱟᱱ ᱦᱤᱦᱤᱲᱤ ᱯᱤᱯᱤᱲᱤ ᱚᱠᱟᱨᱮ ᱢᱮᱱᱟᱜᱼᱟ ᱱᱚᱣᱟ ᱵᱟᱵᱚ ᱵᱟᱰᱟᱭᱟ᱾ ᱞᱟᱜᱟᱣ ᱦᱚᱪᱚ ᱢᱮᱥᱮ ᱟᱢ ᱫᱚ᱾ ᱯᱤᱲᱦᱤ ᱠᱮ ᱯᱤᱲᱦᱤ ᱫᱚ ᱮᱴᱟᱜ ᱫᱤᱥᱚᱢ ᱠᱟᱱᱟ, ᱚᱱᱟ ᱫᱚ ᱚᱸᱰᱮ ᱟᱵᱚ ᱫᱚᱵᱚ ᱡᱚᱱᱚᱢ ᱞᱮᱱᱟ ᱟᱨ ᱚᱸᱰᱮ ᱠᱷᱚᱡ ᱫᱚ ᱚᱠᱚᱭ ᱞᱟᱜᱟ ᱠᱮᱫ ᱵᱚᱱᱟ? ᱢᱟᱱᱫᱷᱚ ᱥᱤᱝ ᱨᱟᱡᱽ᱾ ᱢᱟᱱᱫᱷᱚ ᱥᱤᱝ ᱨᱟᱡᱽ, ᱩᱱᱤ ᱵᱚᱛᱚᱨ ᱛᱮ, ᱡᱟᱹᱛ ᱵᱚᱛᱚᱨ ᱛᱮ, ᱡᱟᱹᱛ ᱱᱟᱥᱟᱜ ᱠᱟᱱ ᱠᱟᱨᱚᱱ ᱛᱮ ᱫᱤᱥᱚᱢ ᱵᱚ ᱟᱲᱟᱜ ᱜᱤᱰᱤ ᱠᱟᱛᱮ ᱚᱸᱰᱮ ᱠᱷᱚᱱ ᱱᱚᱰᱮ ᱵᱚ ᱦᱮᱡ ᱮᱱᱟ᱾ ᱡᱚᱛᱚ ᱠᱷᱚᱡ ᱞᱟᱦᱟ ᱨᱮᱫᱚ ᱚᱠᱟ ᱨᱮᱵᱚ ᱦᱮᱡ ᱞᱮᱱᱟ? ᱟᱵᱚ ᱫᱚ ᱱᱚᱛᱮ ᱵᱟᱝᱜᱟᱞ ᱨᱮᱭᱟᱜ ᱟᱲᱮ ᱥᱮᱫ ᱵᱤᱨᱵᱷᱩᱢ, ᱚᱱᱟ ᱠᱚᱨᱮ ᱵᱚ ᱦᱮᱡ ᱞᱮᱱᱟ᱾ ᱚᱸᱰᱮ ᱠᱷᱚᱱ ᱱᱚᱝᱠᱟ ᱛᱮᱵᱚ ᱟᱹᱪᱩᱨᱱᱟ, ᱱᱚᱛᱮ ᱠᱚ ᱰᱮᱨᱟᱭᱮᱱᱟ᱾ ᱡᱚᱛᱚ ᱠᱷᱚᱱ ᱞᱟᱦᱟᱨᱮ ᱜᱳᱰᱰᱟ ᱡᱮᱞᱟ ᱨᱮᱭᱟᱜ ᱥᱩᱱᱫᱚᱨ ᱯᱟᱦᱟᱲᱤ, ᱥᱩᱱᱫᱚᱨ ᱯᱟᱦᱟᱲᱤ ᱥᱟᱨᱚᱱᱤ, ᱚᱱᱛᱮ ᱨᱮᱵᱚ ᱰᱮᱨᱟ ᱞᱮᱱᱟ᱾ ᱚᱸᱰᱮ ᱜᱮ ᱢᱮᱱᱟᱜᱼᱟ ᱪᱤᱛᱨᱤ ᱜᱷᱩᱴᱩ ᱴᱟᱺᱰᱤ ᱫᱚ᱾ ᱚᱱᱟ ᱵᱤᱨ ᱵᱷᱤᱛᱨᱤ ᱪᱤᱛᱨᱤ ᱠᱩᱸᱰᱩ ᱴᱟᱺᱰᱤ ᱨᱮᱜᱮ ᱢᱚᱬᱮ ᱥᱤᱧ ᱢᱚᱬᱮ ᱧᱤᱫᱟᱹ ᱟᱵᱚ ᱚᱸᱰᱮ ᱪᱟᱭ ᱪᱟᱢᱯᱟ ᱜᱟᱲ ᱠᱷᱚᱱ ᱦᱮᱡ ᱠᱟᱛᱮ ᱫᱷᱚᱨᱚᱢ ᱫᱷᱚᱨᱚᱢ ᱠᱚ ᱵᱤᱪᱟᱹᱨ ᱞᱮᱫᱟ᱾ ᱠᱩᱧ ᱫᱟᱜ ᱨᱮ ᱵᱟᱦᱟ ᱠᱩᱞᱟᱹᱢ ᱠᱚ ᱩᱱᱩᱢ ᱞᱮᱫᱟ, ᱰᱚᱰᱤ ᱫᱟᱜ ᱨᱮ ᱜᱩᱲᱜᱩ ᱫᱷᱤᱨᱤ ᱠᱚ ᱪᱟᱯᱮ ᱞᱮᱫᱟ᱾ ᱚᱱᱠᱟ ᱫᱷᱚᱨᱚᱢ ᱫᱷᱚᱨᱚᱢ ᱠᱚ ᱵᱤᱪᱟᱹᱨ ᱞᱮᱫ ᱛᱟᱵᱚᱱᱟ᱾ ᱱᱚᱣᱟ ᱵᱤᱨ ᱫᱤᱥᱚᱢ ᱨᱮ ᱟᱛᱳ ᱴᱚᱞᱟ ᱠᱚ ᱵᱮᱱᱟᱣ ᱠᱮᱫᱟ, ᱥᱟᱹᱜᱩᱱ ᱴᱷᱤᱞᱤ ᱫᱟᱜ ᱠᱚ ᱫᱚᱦᱚ ᱠᱮᱫᱟ᱾ ᱟᱨ ᱚᱱᱟ ᱥᱟᱹᱜᱩᱱ ᱴᱷᱤᱞᱤ ᱫᱟᱜ ᱡᱩᱫᱤ ᱯᱮᱨᱮᱡ ᱜᱮ ᱟᱸᱜᱟ ᱞᱮᱱ ᱠᱷᱟᱡ, ᱚᱸᱰᱮ ᱫᱚ ᱢᱟᱹᱡᱷᱤ ᱛᱷᱟᱱ ᱠᱚ ᱵᱮᱱᱟᱣ ᱠᱮᱫ ᱛᱟᱵᱚᱱᱟ᱾ ᱱᱚᱝᱠᱟ ᱯᱨᱚᱠᱨᱤᱭᱟ ᱠᱟᱛᱮ ᱟᱵᱚ ᱱᱚᱣᱟ ᱵᱤᱨ ᱫᱤᱥᱚᱢ ᱨᱮᱵᱚ ᱰᱮᱨᱟᱣ ᱟᱠᱟᱱᱟ᱾ ᱟᱨ ᱚᱸᱰᱮ ᱰᱮᱨᱟ ᱠᱟᱛᱮ ᱱᱚᱰᱮᱱ ᱠᱚ ᱠᱩᱞ ᱠᱟᱹᱨᱩ ᱞᱟᱜᱟ ᱠᱟᱛᱮ ᱵᱤᱨ ᱵᱩᱨᱩ ᱩᱛᱟᱹᱨ ᱠᱟᱛᱮ ᱟᱵᱚᱨᱮᱱ ᱡᱟᱭᱫᱟᱫᱟ ᱵᱟᱵᱟ ᱦᱟᱲᱟᱢ ᱛᱟᱠᱚ ᱱᱚᱰᱮ ᱡᱩᱢᱤ ᱡᱟᱭᱜᱟ ᱠᱚ ᱵᱮᱱᱟᱣᱟᱫ ᱵᱚᱱᱟ᱾ ᱟᱨ ᱛᱮᱦᱮᱧ ᱫᱚ ᱱᱚᱜᱼᱚᱭ ᱧᱮᱞ ᱯᱮ, ᱠᱷᱮᱨᱣᱟ, ᱵᱚᱲᱤᱭᱟᱹ, ᱱᱚᱛᱮ ᱪᱮᱫ ᱠᱚ ᱢᱮᱛᱟᱜ ᱠᱟᱱᱟ, ᱵᱤᱡᱯᱩᱨᱟᱹ, ᱵᱟᱹᱞᱤᱰᱤ ᱟᱨ ᱡᱩᱨᱩᱞ, ᱱᱩᱠᱩ ᱫᱚ ᱛᱟᱦᱟᱥ ᱱᱟᱦᱟᱥ ᱡᱟᱭᱜᱟ ᱠᱚ ᱟᱹᱠᱷᱨᱤᱧ ᱜᱤᱰᱤ ᱠᱟᱜ ᱠᱟᱱᱟ᱾ ᱟᱫᱚ ᱩᱱᱠᱩ ᱦᱚᱲ ᱚᱠᱚᱭ ᱠᱚ ᱟᱹᱠᱷᱨᱤᱧ ᱫᱟ? ᱪᱮᱫ ᱱᱩᱠᱩ ᱫᱚ ᱟᱠᱚ ᱠᱚ ᱡᱩᱢᱤ ᱡᱟᱭᱜᱟ ᱞᱮᱫᱟ? ᱚᱱᱟᱛᱮ ᱱᱩᱠᱩ ᱫᱚ ᱦᱟᱹᱥᱩ ᱵᱟᱠᱚ ᱵᱩᱡᱷᱟᱹᱣ ᱫᱟ᱾ ᱛᱮᱦᱮᱧ ᱫᱚ ᱡᱩᱨᱩᱞ ᱨᱮᱵᱚ ᱧᱮᱞ ᱠᱤᱱᱟ, ᱥᱤᱫᱟᱹ ᱠᱟᱹᱱᱦᱩ ᱢᱩᱨᱛᱤ ᱠᱚ ᱵᱮᱱᱟᱣ ᱟᱠᱟᱫ ᱠᱤᱱᱟ, ᱩᱱᱠᱤᱱ ᱫᱚᱠᱚ ᱯᱩᱡᱟᱹ ᱟᱹᱠᱤᱱ ᱠᱟᱱᱟ᱾ ᱟᱨ ᱡᱟᱭᱜᱟ ᱫᱚ ᱫᱤᱱᱟᱹᱢ ᱫᱤᱱ ᱠᱚ ᱟᱹᱠᱷᱨᱤᱧ ᱫᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ᱾ ᱦᱩᱫᱤᱥ ᱫᱚᱦᱚᱭ ᱛᱟᱵᱚᱱ ᱯᱮ᱾ ᱡᱩᱨᱩᱞ ᱦᱚᱲ ᱫᱚ ᱥᱤᱫᱟᱹ ᱠᱟᱹᱱᱦᱩ ᱵᱮᱱᱟᱣ ᱠᱤᱱ ᱞᱟᱹᱜᱤᱫ ᱞᱟᱡᱟᱣ ᱥᱚᱨᱚᱢ ᱦᱩᱭᱩᱜ ᱡᱟᱹᱨᱩᱲ ᱛᱟᱦᱮᱸ ᱠᱟᱱ ᱛᱟᱠᱚᱣᱟ᱾ ᱩᱱᱠᱩ ᱫᱚ ᱥᱤᱫᱟᱹ ᱠᱟᱹᱱᱦᱩ ᱢᱩᱨᱛᱤ ᱵᱮᱱᱟᱣ ᱠᱟᱛᱮ ᱩᱱᱠᱤᱱ ᱠᱚ ᱚᱯᱚᱢᱟᱱᱮᱫ ᱠᱤᱱᱟ, ᱨᱳᱡᱽ ᱦᱤᱞᱳᱜ ᱡᱩᱢᱤ ᱠᱚ ᱟᱹᱠᱷᱨᱤᱧ ᱫᱟ᱾ ᱱᱚᱣᱟ ᱟᱹᱰᱤ ᱥᱚᱲᱭᱚᱱᱛᱨᱚ ᱠᱟᱱᱟ ᱠᱚ᱾ ᱛᱮᱦᱮᱧ ᱱᱚᱣᱟ ᱠᱷᱚᱱ ᱟᱵᱚ ᱵᱚ ᱵᱟᱧᱪᱟᱜᱼᱟ ᱥᱮ ᱵᱟᱵᱚ ᱵᱟᱧᱪᱟᱜᱼᱟ? ᱨᱚᱠᱟᱣ ᱜᱮᱭᱟ ᱵᱚ᱾ ᱡᱚᱛᱚ ᱡᱚᱛᱚ ᱢᱟᱹᱡᱷᱤ ᱠᱚᱵᱚ ᱦᱚᱦᱚ ᱟᱠᱚᱣᱟ ᱟᱨ ᱩᱱᱠᱩ ᱵᱚ ᱠᱩᱞᱤ ᱠᱚᱣᱟ, ᱟᱢᱟᱜ ᱢᱚᱣᱡᱟ ᱨᱮ ᱚᱠᱟᱴᱟᱜ ᱟᱫᱷᱟᱨ ᱛᱮ ᱟᱢ ᱡᱚᱢᱤᱢ ᱟᱹᱠᱷᱨᱤᱧ ᱦᱚᱪᱚᱭᱮᱫ ᱠᱚᱣᱟ, ᱱᱚᱣᱟ ᱨᱮᱭᱟᱜ ᱡᱚᱵᱟᱵ ᱮᱢᱚᱜ ᱢᱮ᱾ ᱟᱨ ᱱᱚᱣᱟ ᱨᱮᱭᱟᱜ ᱡᱚᱵᱟᱵ ᱵᱟᱢ ᱮᱢᱚᱜ ᱠᱷᱟᱡ ᱟᱢ ᱢᱟᱹᱡᱷᱤ ᱦᱟᱲᱟᱢ ᱨᱮᱭᱟᱜ ᱤᱥᱛᱤᱯᱷᱟ ᱮᱢ ᱢᱮ᱾ ᱚᱸᱰᱮ ᱮᱴᱟᱜ ᱠᱚ ᱢᱟᱹᱡᱷᱤ ᱵᱚ ᱵᱮᱱᱟᱣ ᱠᱚᱣᱟ, ᱩᱱᱠᱩ ᱚᱸᱰᱮ ᱡᱟᱭᱜᱟ ᱠᱚ ᱨᱩᱠᱷᱤᱭᱟᱹᱭᱟ᱾ ᱪᱮᱫ ᱟᱵᱚ ᱠᱟᱹᱢᱤᱭᱟ ᱥᱮ ᱵᱟᱝ? ᱟᱫᱚ ᱚᱱᱟ ᱤᱭᱟᱹᱛᱮ ᱛᱮᱦᱮᱧ ᱱᱚᱣᱟ ᱢᱚᱧᱪ ᱠᱷᱚᱡ, ᱛᱮᱦᱮᱧ ᱱᱚᱣᱟ ᱵᱞᱚᱠ ᱨᱮᱭᱟᱜ ᱵᱞᱚᱠ ᱯᱚᱨᱤᱥᱚᱨ ᱠᱷᱚᱱ ᱱᱚᱰᱮ ᱠᱷᱚᱡ ᱛᱮᱦᱮᱧ ᱟᱵᱚᱣᱟᱜ ᱥᱚᱨᱠᱟᱨ ᱫᱷᱟᱹᱵᱤᱡ ᱟᱲᱟᱝ ᱪᱟᱞᱟᱜᱼᱟ ᱟᱨ ᱥᱚᱨᱠᱟᱨᱟᱜ ᱠᱩᱨᱥᱤ ᱞᱟᱲᱟᱜᱼᱟ ᱟᱨ ᱥᱚᱨᱠᱟᱨ ᱵᱚ ᱢᱚᱡᱽᱵᱩᱨᱤᱭᱟ, ᱦᱟᱣᱟᱭ ᱡᱟᱦᱟᱡᱽ ᱠᱷᱚᱡ ᱫᱷᱟᱹᱨᱛᱤ ᱨᱮᱵᱚ ᱯᱷᱮᱰᱮᱭᱟ ᱟᱨ ᱨᱤᱠᱥᱟ ᱨᱮᱵᱚ ᱫᱮᱡᱮᱭᱟ ᱟᱨ ᱱᱚᱣᱟ ᱩᱫᱽᱭᱳᱜᱤᱠ ᱜᱟᱹᱞᱤᱭᱟᱨᱟ ᱨᱟᱫᱽ ᱞᱟᱹᱜᱤᱫ ᱯᱨᱚᱥᱛᱟᱵ ᱠᱚ ᱚᱞ ᱦᱚᱪᱚᱭᱟ᱾ ᱱᱚᱣᱟ ᱠᱚ ᱠᱟᱹᱢᱤ ᱫᱟᱲᱮᱭᱟᱜᱼᱟ ᱥᱮ ᱵᱟᱝ? ᱟᱯᱮ ᱱᱚᱰᱮ ᱯᱮ ᱦᱮᱡ ᱟᱠᱟᱱ, ᱫᱟᱭᱟ ᱜᱮ ᱱᱤᱭᱟᱹ ᱠᱟᱛᱷᱟᱧ ᱫᱚᱦᱚ ᱠᱮᱫᱟ᱾ ᱟᱨ ᱦᱚᱲ ᱢᱮᱱᱟᱜ ᱠᱚᱣᱟ, ᱟᱵᱚ ᱴᱷᱮᱱ ᱡᱟᱫᱟ ᱥᱚᱢᱚᱭ ᱵᱟᱹᱱᱩᱜ ᱛᱟᱵᱚᱱᱟ᱾ ᱚᱱᱟ ᱤᱭᱟᱹᱛᱮ ᱤᱧ ᱠᱷᱚᱡ ᱟᱯᱮ ᱟᱭᱢᱟ ᱟᱭᱢᱟ ᱥᱟᱨᱦᱟᱣ, ᱟᱯᱮ ᱴᱷᱮᱱ ᱛᱤᱱᱟᱹᱜ ᱤᱧ ᱥᱟᱨᱦᱟᱣ ᱯᱮᱭᱟ, ᱚᱱᱟ ᱠᱷᱚᱡ ᱦᱚᱸ ᱵᱟᱹᱲᱛᱤ ᱜᱮᱭᱟ᱾ ᱟᱫᱚ ᱡᱟᱹᱥᱛᱤ ᱵᱟᱝ ᱢᱮᱱ ᱠᱟᱛᱮ ᱟᱨ ᱢᱤᱫ ᱵᱟᱨ ᱠᱟᱛᱷᱟ ᱨᱚᱲ ᱠᱷᱟᱡ ᱤᱧ ᱨᱚᱲᱟ, ᱵᱟᱫ ᱨᱮᱧ ᱨᱚᱲᱟ᱾ ᱢᱮᱱᱠᱷᱟᱱ ᱟᱨᱦᱚᱸ ᱢᱤᱫ ᱵᱟᱨ ᱦᱚᱲ ᱢᱮᱱᱟᱜ ᱠᱚᱣᱟ ᱤᱧ ᱛᱟᱭᱱᱚᱢ ᱨᱮ, ᱩᱱᱠᱩ ᱦᱚᱸ ᱢᱤᱫ ᱵᱟᱨ ᱟᱠᱚᱣᱟᱜ ᱫᱟᱢᱟᱱᱟᱜ ᱠᱟᱛᱷᱟ, ᱛᱮᱦᱮᱧ ᱪᱮᱫ ᱞᱟᱹᱜᱤᱫ ᱵᱚ ᱦᱮᱡ ᱟᱠᱟᱱ, ᱱᱚᱣᱟ ᱠᱚ ᱵᱩᱡᱷᱟᱹᱣ ᱦᱚᱪᱚ ᱵᱚᱱᱟ ᱟᱠᱚᱣᱟᱜ ᱯᱩᱥᱴᱟᱹᱣ ᱟᱲᱟᱝ ᱛᱮ᱾ ᱢᱟ ᱡᱚᱛᱚ ᱠᱚ ᱡᱚᱦᱟᱨ᱾